ᱟᱨ ᱢᱤᱫᱴᱮᱡ ᱯᱟᱨᱠ ᱨᱮ ᱮᱱᱴᱨᱤ ᱦᱩᱭ ᱪᱩᱠᱟᱹᱣ ᱠᱟᱱᱟ, ᱟᱨ ᱱᱚᱣᱟ ᱫᱚ ᱠᱟᱱᱟ ᱥᱟᱨᱞᱮ ᱯᱟᱨᱠ᱾ ᱱᱚᱰᱮ ᱯᱮ ᱧᱮᱞ ᱫᱟᱲᱮᱭᱟᱜᱼᱟ, ᱱᱚᱣᱟ ᱦᱚᱸ ᱡᱷᱤᱞ ᱠᱮ ᱚᱯᱳᱡᱤᱴ ᱥᱟᱭᱤᱰ ᱨᱮᱜᱮ ᱢᱮᱱᱟᱜᱼᱟ᱾ ᱠᱩᱪ ᱠᱚ ᱵᱮᱱᱟᱣ ᱟᱠᱟᱫ ᱱᱚᱰᱮ ᱟᱥᱯᱟᱥ ᱨᱮᱱᱟᱜ ᱮᱨᱤᱭᱟ ᱨᱮ᱾ ᱮᱠᱥᱯᱤᱨᱤᱭᱮᱱᱥ ᱠᱮ ᱮᱠᱚᱨᱰᱤᱝ ᱢᱮᱱᱫᱟ ᱠᱤ ᱱᱚᱣᱟ ᱫᱚ ᱱᱟᱭᱤᱴ ᱨᱮᱜᱮ ᱡᱟᱫᱟ ᱟᱪᱪᱷᱟ ᱵᱩᱡᱷᱟᱹᱣ ᱠᱚᱜᱼᱟ᱾ ᱱᱚᱣᱟ ᱡᱮᱭᱥᱮ ᱱᱚᱣᱟ ᱞᱟᱭᱤᱴ ᱢᱮᱱᱟᱜᱼᱟ, ᱛᱚ ᱱᱟᱭᱤᱴ ᱨᱮ ᱡᱟᱫᱟ ᱟᱪᱪᱷᱟ ᱵᱩᱡᱷᱟᱹᱣ ᱠᱚᱜᱼᱟ, ᱞᱮᱠᱤᱱ ᱱᱤᱛᱚᱜ ᱰᱮ ᱠᱟᱱᱛᱮ ᱠᱟ ᱯᱟᱛᱟ ᱵᱟᱝ ᱪᱟᱞᱟᱜ ᱠᱟᱱᱟ᱾ ᱵᱟᱠᱤ ᱧᱮᱞ ᱦᱩᱭᱩᱜᱼᱟ, ᱫᱤᱱ ᱠᱤᱧ ᱵᱚᱞᱚ ᱟᱠᱟᱱ ᱠᱷᱟᱡ ᱫᱚᱢ ᱪᱤᱠᱟᱹᱭᱟ᱾ ᱠᱷᱟᱥ ᱫᱚ ᱤᱧ ᱵᱟᱹᱧ ᱵᱩᱡᱷᱟᱹᱣ ᱧᱟᱢ ᱠᱟᱫᱟ ᱚᱱᱠᱟ ᱫᱚ, ᱡᱮᱞᱮᱠᱟ ᱤᱧ ᱮᱠᱚᱨᱰᱤᱝ ᱡᱟᱭᱜᱟᱧ ᱥᱟᱨᱪ ᱮᱫ ᱛᱟᱦᱮᱱᱟ, ᱚᱱᱟ ᱮᱠᱚᱨᱰᱤᱝ ᱫᱚ ᱥᱟᱭᱮᱫ ᱱᱚᱣᱟ ᱦᱚᱸ ᱵᱟᱹᱱᱩᱜᱼᱟ᱾ ᱞᱮᱠᱤᱱ ᱵᱟᱛ ᱛᱟᱦᱮᱸ ᱞᱮᱱᱟ 10 ᱨᱩᱯᱤᱭᱟ ᱨᱮᱱᱟᱜ, ᱛᱚ ᱚᱱᱟᱛᱤᱧ ᱢᱮᱱ ᱠᱮᱫᱟ ᱪᱚᱞᱚ ᱛᱷᱚᱲᱟ ᱵᱚᱦᱚᱛ ᱤᱱᱟᱹᱜ ᱥᱟᱺᱜᱤᱧ ᱤᱧ ᱦᱮᱡ ᱠᱟᱱ ᱠᱷᱟᱱ ᱛᱷᱚᱲᱟ ᱵᱚᱦᱚᱛ ᱫᱟᱬᱟᱱ ᱦᱚᱸ ᱡᱟᱹᱨᱩᱨᱟᱛ ᱜᱮ ᱢᱮᱱᱟᱜᱼᱟ᱾ ᱵᱟᱠᱤ ᱜᱟᱭᱥ, ᱱᱚᱝᱠᱟ ᱵᱩᱡᱷᱟᱹᱣ ᱧᱟᱢᱚᱜ ᱠᱟᱱᱟ ᱠᱤ ᱱᱚᱣᱟ ᱫᱚ ᱚᱞᱨᱮᱰᱤ ᱰᱮᱰ ᱯᱟᱨᱠ ᱠᱟᱱᱟ, ᱪᱮᱫᱟᱜ ᱥᱮ ᱱᱚᱰᱮ ᱪᱤᱞᱤ ᱜᱮ ᱵᱟᱹᱱᱩᱜ ᱠᱚᱣᱟ᱾ ᱦᱟᱱᱟᱴᱟᱜ ᱨᱤᱧ ᱥᱮᱱ ᱞᱮᱱᱟ ᱛᱚ ᱚᱱᱟ ᱨᱮᱫᱚ ᱠᱩᱪ ᱦᱚᱲ ᱠᱚᱠᱚ ᱛᱟᱦᱮᱸ ᱞᱮᱱ ᱜᱮᱭᱟ, ᱞᱮᱠᱤᱱ ᱱᱚᱣᱟ ᱨᱮᱫᱚ ᱚᱱᱠᱟ ᱚᱠᱚᱭ ᱦᱚᱸ ᱵᱟᱹᱱᱩᱜ ᱠᱚᱣᱟ ᱞᱟᱜᱽᱵᱷᱟᱜᱽ ᱨᱮ᱾ ᱢᱮᱱ ᱫᱟᱲᱮᱭᱟᱜᱼᱟ ᱵᱚᱱ ᱤᱧ ᱥᱟᱶᱛᱮ ᱪᱤᱴᱤᱝ ᱦᱩᱭᱱᱟ, ᱪᱮᱫᱟᱜ ᱥᱮ ᱱᱚᱣᱟ ᱯᱟᱨᱠ ᱨᱮ ᱚᱱᱠᱟ ᱪᱮᱫ ᱜᱮ ᱵᱟᱹᱱᱩᱜᱼᱟ ᱡᱟᱦᱟᱸ ᱱᱟᱜ ᱤᱧ ᱧᱮᱞ ᱫᱟᱲᱮᱭᱟᱜᱼᱟ᱾ ᱵᱟᱠᱤ ᱱᱚᱣᱟ ᱜᱮ ᱡᱟᱹᱱᱩᱢ ᱡᱷᱟᱹᱱᱴᱤ ᱠᱚ ᱢᱮᱱᱟᱜᱼᱟ, ᱵᱟᱠᱤ ᱪᱮᱫ ᱜᱮ ᱚᱱᱠᱟ ᱵᱟᱠᱚ ᱫᱚᱦᱚ ᱟᱠᱟᱫ ᱱᱚᱣᱟ ᱯᱟᱨᱠ ᱨᱮ ᱡᱟᱦᱟᱸ ᱛᱮ ᱧᱮᱞ ᱞᱟᱭᱚᱠ ᱛᱟᱦᱮᱱᱟ᱾ ᱚᱞ ᱱᱚᱣᱟ ᱯᱟᱨᱠ ᱨᱮᱱᱟᱜ ᱵᱟᱨᱮ ᱛᱮ ᱟᱜᱟᱨ ᱨᱮᱴᱤᱝ ᱤᱧ ᱞᱟᱹᱭ ᱯᱮᱭᱟ ᱛᱚ ᱢᱚᱛᱞᱚᱵ 1 ᱥᱴᱟᱨ ᱦᱚᱸ ᱵᱚᱦᱚᱛ ᱡᱟᱫᱟ ᱦᱩᱭᱩᱜᱼᱟ, ᱪᱮᱫᱟᱜ ᱥᱮ ᱱᱚᱰᱮ ᱚᱱᱠᱟ ᱪᱮᱫ ᱜᱮ ᱧᱮᱞ ᱞᱟᱭᱚᱠ ᱪᱤᱡᱽ ᱵᱟᱹᱱᱩᱜᱼᱟ, ᱴᱷᱤᱠ ᱥᱮ᱾ ᱵᱟᱠᱤ ᱯᱮ ᱧᱮᱞ ᱫᱟᱲᱮᱭᱟᱜᱼᱟ ᱤᱧ ᱡᱟᱦᱟᱸ ᱮᱨᱤᱭᱟ ᱨᱤᱧ ᱫᱩᱲᱩᱵ ᱠᱟᱱᱟ, ᱱᱚᱣᱟ ᱮᱨᱤᱭᱟ ᱛᱮᱫ ᱜᱮ ᱢᱤᱫᱴᱮᱡ ᱵᱮᱥ ᱵᱩᱡᱷᱟᱹᱜ ᱠᱟᱱᱟ, ᱱᱚᱣᱟ ᱡᱮ ᱯᱩᱨᱟᱹ ᱱᱚᱣᱟ ᱪᱟᱨᱚ ᱥᱟᱭᱤᱰ ᱜᱮ ᱛᱷᱚᱲᱟ ᱵᱮᱥ ᱵᱩᱡᱷᱟᱹᱜ ᱠᱟᱱᱟ᱾ ᱵᱟᱠᱤ ᱚᱱᱠᱟ ᱜᱚᱴᱟ ᱟᱥᱯᱟᱥ ᱨᱮᱱᱟᱜ ᱮᱨᱤᱭᱟ ᱨᱤᱧ ᱫᱟᱬᱟ ᱠᱮᱫᱟ, ᱚᱱᱠᱟ ᱪᱮᱫ ᱜᱮ ᱵᱟᱹᱱᱩᱜᱼᱟ, ᱪᱮᱫ ᱜᱮ ᱧᱮᱞ ᱞᱟᱭᱚᱠ ᱪᱤᱡᱽ ᱵᱟᱹᱱᱩᱜᱼᱟ᱾ ᱛᱚ ᱢᱚᱛᱞᱚᱵ ᱣᱮᱥᱮ ᱴᱟᱭᱤᱢ ᱯᱟᱥ ᱠᱮ ᱞᱤᱭᱮ ᱫᱚ ᱥᱟᱭᱟᱫ ᱟᱪᱪᱷᱟ ᱜᱮᱭᱟ, ᱯᱟᱨ ᱥᱤᱛᱩᱝ ᱨᱤᱧ ᱫᱩᱲᱩᱵ ᱠᱟᱱᱟ ᱭᱟᱨ, ᱵᱚᱦᱚᱛ ᱡᱟᱫᱟ ᱥᱤᱛᱩᱝ᱾ ᱟᱨ ᱱᱚᱝᱠᱟ ᱛᱤᱧ ᱦᱮᱡ ᱮᱱᱟ᱾ ᱵᱚᱞᱚ ᱛᱚᱨᱟ ᱫᱚ ᱵᱚᱦᱚᱛ ᱡᱟᱫᱟ ᱮᱠᱥᱟᱭᱴᱮᱰ ᱤᱧ ᱛᱟᱦᱮᱸ ᱞᱮᱱᱟ ᱠᱤ ᱵᱚᱦᱚᱛ ᱠᱩᱪ ᱧᱮᱞ ᱨᱮᱭᱟᱜ ᱥᱟᱭᱟᱫ ᱱᱟᱭᱟ ᱵᱩᱡᱷᱟᱹᱜᱼᱟ᱾ ᱯᱟᱨ ᱱᱚᱣᱟ ᱯᱟᱨᱠ ᱨᱮᱱᱟᱜ ᱮᱨᱤᱭᱟ ᱦᱟᱱᱟ ᱯᱮ ᱧᱮᱞ ᱧᱟᱢ ᱮᱫᱟ ᱥᱮ ᱚᱱᱟ, ᱛᱚ ᱚᱸᱰᱮ ᱠᱷᱚᱱ ᱞᱟᱹᱭ ᱠᱟᱛᱮ ᱯᱩᱨᱟᱹ ᱛᱤᱱᱟᱹᱜ ᱛᱟᱠ ᱧᱮᱞᱚᱜ ᱠᱟᱱᱟ ᱠᱮᱢᱮᱨᱟ ᱨᱮ, ᱵᱟᱥ ᱤᱱᱟᱹᱜ ᱛᱟᱠ ᱜᱮ ᱱᱚᱣᱟ ᱯᱟᱨᱠ ᱨᱮᱱᱟᱜ ᱡᱟᱭᱜᱟ ᱫᱚ ᱢᱮᱱᱟᱜᱼᱟ᱾ ᱢᱚᱛᱞᱚᱵ ᱵᱚᱦᱚᱛ ᱥᱢᱚᱞ ᱥᱟᱭᱤᱡᱽ ᱯᱟᱨᱠ ᱠᱟᱱᱟ᱾ ᱥᱟᱨᱟ ᱪᱤᱡᱽ ᱯᱟᱨᱠ ᱨᱮ ᱫᱟᱬᱟ ᱠᱟᱛᱮ ᱵᱟᱫ ᱠᱩᱪ ᱱᱚᱜᱼᱚᱭ ᱱᱚᱣᱟ ᱜᱮ ᱤᱱᱴᱟᱨᱮᱥᱴᱤᱝ ᱪᱤᱡᱽ ᱫᱚᱧ ᱧᱮᱞ ᱟᱠᱟᱫᱟ᱾ ᱱᱩᱠᱩ ᱯᱮ ᱧᱮᱞ ᱫᱟᱲᱮᱭᱟᱠᱚᱣᱟ ᱯᱮ, ᱣᱟᱣ᱾ ᱟᱨ ᱱᱚᱸᱰᱮ ᱫᱚ ᱪᱤᱞᱤ ᱵᱟᱹᱱᱩᱜ ᱠᱚᱣᱟ, ᱟᱨ ᱱᱩᱭ ᱯᱮ ᱧᱮᱞ ᱫᱟᱲᱮᱭᱟᱭᱟ᱾ ᱛᱚ ᱱᱚᱣᱟ ᱜᱮ ᱯᱩᱨᱟᱹ ᱯᱟᱨᱠ ᱨᱮ ᱠᱟᱯᱷᱤ ᱮᱢᱮᱡᱤᱝ ᱫᱚᱧ ᱵᱩᱡᱷᱟᱹᱣ ᱠᱮᱫᱟ ᱟᱨ ᱧᱮᱞ ᱞᱟᱭᱚᱠ ᱪᱤᱡᱽ ᱤᱧ ᱵᱩᱡᱷᱟᱹᱣ ᱠᱮᱫᱟ, ᱠᱩᱪ ᱱᱟᱭᱟ, ᱠᱩᱪ ᱱᱟᱭᱟ᱾ And guys, bye bye ᱥᱟᱨᱞᱮ ᱯᱟᱨᱠ᱾ ᱟᱨᱦᱚᱸ ᱫᱚᱵᱟᱨᱟ ᱟᱜᱟᱨ ᱱᱚᱝᱠᱟ ᱴᱟᱭᱤᱢ ᱦᱩᱭᱱᱟ ᱢᱮᱱᱠᱷᱟᱱ ᱫᱚᱵᱟᱨᱟ ᱨᱤᱧ ᱦᱤᱡᱩᱜᱼᱟ, ᱟᱨ ᱵᱟᱝᱠᱷᱟᱱ ᱫᱚ ᱱᱚᱸᱰᱮ ᱠᱷᱚᱱ ᱜᱮ ᱣᱟᱯᱟᱥ ᱛᱤᱥ ᱜᱮ ᱱᱚᱣᱟ ᱯᱟᱨᱠ ᱟᱨ ᱵᱟᱹᱧ ᱦᱮᱡ ᱨᱩᱣᱟᱹᱲᱚᱜᱼᱟ, ᱪᱮᱫᱟᱜ ᱥᱮ ᱵᱚᱦᱩᱛ ᱪᱷᱳᱴᱟ ᱥᱟ ᱯᱟᱨᱠ ᱠᱟᱱᱟ ᱭᱟᱨ, ᱮᱠᱫᱚᱢ ᱪᱷᱳᱴᱟ ᱪᱷᱳᱴᱟ ᱵᱩᱡᱷᱟᱹᱣ᱾ ᱫᱟᱬᱟ ᱠᱟᱛᱮ ᱵᱟᱫ ᱯᱷᱟᱭᱱᱟᱞᱤ ᱢᱤᱫᱴᱮᱡ ᱱᱚᱣᱟᱧ ᱦᱟᱛᱟᱣ ᱠᱟᱜᱼᱟ ᱢᱟᱡᱟ᱾ ᱟᱨ ᱱᱚᱣᱟ ᱧᱩ ᱧᱩ ᱛᱮᱜᱮ ᱱᱤᱛᱚᱜ ᱫᱚ ᱣᱟᱯᱟᱥ ᱟᱨᱦᱚᱸ ᱡᱟᱦᱟᱸ ᱥᱮᱫ ᱤᱧ ᱦᱮᱡ ᱞᱮᱱᱟ ᱮᱠᱡᱟᱢ ᱥᱮᱱᱴᱟᱨ, ᱚᱱᱛᱮ ᱣᱟᱯᱟᱥ ᱤᱧ ᱪᱟᱞᱟᱜᱼᱟ᱾ ᱪᱮᱫᱟᱜ ᱥᱮ ᱭᱟᱨ ᱱᱚᱣᱟ ᱯᱟᱨᱠ ᱫᱚ ᱵᱟᱹᱱᱩᱜᱼᱟ, ᱟᱨᱦᱚᱸ ᱢᱤᱫᱴᱮᱡ ᱯᱟᱨᱠ ᱠᱚ ᱞᱟᱹᱭᱫᱟ ᱱᱤᱨᱢᱚᱞ ᱢᱟᱦᱟᱛᱚ ᱯᱟᱨᱠ ᱢᱮᱱᱟᱜᱼᱟ ᱥᱟᱢᱱᱮ ᱨᱮᱜᱮ, ᱛᱚ ᱢᱮ ᱵᱤ ᱚᱱᱟᱨᱤᱧ ᱪᱟᱞᱟᱣ ᱫᱟᱲᱮᱭᱟᱜᱼᱟ᱾ ᱢᱤᱱᱟᱹᱧᱟ ᱦᱟᱡᱟᱨᱤᱵᱟᱜᱽ ᱢᱳᱲ ᱨᱮ᱾ ᱟᱨ ᱱᱚᱸᱰᱮ ᱠᱷᱚᱱ ᱜᱮ ᱵᱟᱥ ᱧᱮᱞ ᱦᱩᱭᱩᱜᱼᱟ, ᱡᱟᱦᱟᱸ ᱫᱚ ᱜᱤᱨᱤᱰᱤ ᱵᱟᱥ ᱪᱟᱞᱟᱜ ᱠᱟᱱᱟ, ᱚᱱᱟᱨᱮ ᱫᱮᱡ ᱦᱩᱭᱩᱜᱼᱟ᱾ ᱩᱥᱠᱮ ᱵᱟᱫ ᱜᱤᱨᱤᱰᱤ ᱯᱳᱸᱪᱷᱟᱣ ᱦᱩᱭᱩᱜᱼᱟ᱾